ᱦᱟᱭ ᱯᱷᱨᱮᱱᱰᱥ, ᱤᱧ ᱜᱮ ᱥᱩᱱᱤᱞ, ᱧᱮᱞᱮᱫ ᱛᱟᱦᱮᱱᱟ ᱯᱮ ᱟᱵᱟᱨ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱨᱮ ᱜᱟᱞᱢᱟᱨᱟᱣ ᱟᱵᱚ ᱡᱮ ᱢᱳᱴᱤᱵᱷᱮᱥᱚᱱ ᱵᱟᱝ ᱯᱮ ᱟᱫᱟ, ᱟᱯᱮ ᱭᱩᱴᱩᱵ ᱨᱮ ᱠᱟᱹᱢᱤ ᱠᱟᱱᱟ ᱯᱮ, ᱭᱩᱴᱩᱵ ᱨᱮ ᱡᱟᱦᱟᱸ ᱢᱳᱴᱤᱵᱷᱮᱥᱚᱱ ᱯᱟᱠᱟᱲ ᱠᱟᱫᱟ ᱯᱮ ᱥᱮ ᱭᱩᱴᱩᱵ ᱨᱮ ᱡᱟᱦᱟᱸ ᱢᱳᱴᱤᱵᱷᱮᱥᱚᱱ ᱥᱟᱵ ᱫᱚᱦᱚ ᱠᱟᱫᱟ ᱯᱮ, ᱟᱯᱮ ᱤᱱᱟᱹ ᱢᱳᱴᱤᱵᱷᱮᱥᱚᱱ ᱵᱟᱝ ᱯᱮ ᱟᱫᱟ᱾ ᱪᱮᱫᱟᱜ ᱥᱮ ᱤᱧ ᱞᱟᱹᱭ ᱟᱯᱮ ᱠᱟᱹᱱᱟᱹᱧ, ᱧᱮᱞ ᱯᱮ, ᱟᱯᱮ ᱡᱩᱫᱤ ᱱᱤᱛᱚᱜ ᱭᱩᱴᱩᱵ ᱨᱮ ᱠᱟᱹᱢᱤ ᱠᱟᱱᱟ ᱯᱮ, ᱟᱯᱮ ᱡᱩᱫᱤ ᱱᱤᱛᱚᱜ ᱢᱳᱴᱤᱵᱷᱮᱥᱚᱱ, ᱟᱯᱮ ᱠᱟᱹᱢᱤ ᱠᱟᱹᱢᱤ ᱛᱮ ᱡᱩᱫᱤ ᱟᱯᱮ ᱡᱩᱫᱤ ᱢᱳᱴᱤᱵᱷᱮᱥᱚᱱ ᱟᱫ ᱜᱚᱫ ᱠᱟᱜ ᱯᱮ ᱥᱮ, ᱛᱟᱦᱚᱞᱮ ᱟᱨ ᱱᱚᱣᱟ ᱢᱳᱴᱤᱵᱷᱮᱥᱚᱱ ᱟᱯᱮ ᱥᱟᱵ ᱫᱚᱦᱚ ᱥᱮ ᱚᱱᱟ ᱥᱟᱵ ᱟᱫᱚ ᱥᱟᱵ ᱫᱚᱦᱚ ᱵᱟᱯᱮ ᱫᱟᱲᱮᱭᱟᱜᱼᱟ ᱯᱮ᱾ ᱢᱳᱴᱤᱵᱷᱮᱥᱚᱱ ᱢᱤᱫ ᱫᱷᱟᱣ ᱟᱫ ᱞᱮᱠᱷᱟᱱ ᱥᱮ ᱟᱢ ᱭᱩᱴᱩᱵ ᱨᱮ ᱟᱫᱚ ᱠᱟᱹᱢᱤ ᱜᱮ ᱵᱟᱝ ᱥᱟᱱᱟ ᱢᱮᱭᱟ᱾ ᱥᱟᱵ ᱢᱮ ᱱᱤᱛᱚᱜ ᱨᱮᱜᱩᱞᱟᱨ ᱤᱧ ᱠᱟᱹᱢᱤ ᱠᱟᱱᱟ ᱥᱮ ᱡᱟᱦᱟᱸᱭ ᱱᱤᱛᱚᱜ ᱨᱮᱜᱩᱞᱟᱨ ᱠᱟᱹᱢᱤ ᱠᱟᱱᱟ ᱭᱩᱴᱩᱵ ᱨᱮ, ᱟᱨ ᱥᱟᱵ ᱢᱮ ᱡᱟᱦᱟᱸ ᱤᱧ ᱢᱤᱫᱴᱮᱱ ᱟᱨ ᱢᱤᱫᱴᱮᱱ ᱪᱮᱱᱮᱞ ᱢᱮᱱᱟᱜ ᱛᱤᱧᱟᱹ ᱢᱚᱱᱮ ᱨᱮᱱᱟᱜ ᱠᱟᱛᱷᱟ, ᱱᱚᱣᱟ ᱨᱮ ᱤᱧ ᱨᱮᱜᱩᱞᱟᱨ ᱜᱮ ᱵᱷᱤᱰᱤᱭᱳ ᱟᱯᱞᱳᱰ ᱠᱟᱜ ᱛᱟᱦᱮᱱ ᱛᱮ, ᱢᱟᱱᱮ ᱱᱤᱭᱩᱡᱽ ᱨᱤᱞᱮᱴᱮᱰ, ᱢᱟᱱᱮ ᱴᱨᱮᱱᱰᱤᱝ ᱨᱮᱱᱟᱜ ᱵᱷᱤᱰᱤᱭᱳ ᱟᱯᱞᱳᱰ ᱠᱟᱜ ᱛᱟᱦᱮᱱ, ᱨᱮᱜᱩᱞᱟᱨ ᱜᱮ ᱵᱷᱤᱰᱤᱭᱳ ᱟᱯᱞᱳᱰ ᱠᱟᱜ ᱛᱟᱦᱮᱱ᱾ ᱟᱫᱚ ᱢᱤᱫ ᱫᱷᱟᱣ ᱢᱳᱴᱤᱵᱷᱮᱥᱚᱱ ᱟᱫ ᱟᱠᱟᱫᱩᱱ, ᱥᱟᱵ ᱢᱮ ᱤᱧᱟᱹᱜ ᱱᱤᱭᱟᱹ ᱪᱮᱱᱮᱞ ᱨᱮᱦᱚᱸ, ᱚᱞ ᱥᱟᱱᱛᱟᱞᱤ ᱴᱤᱯᱥ ᱪᱮᱱᱮᱞ ᱨᱮᱦᱚᱸ ᱤᱧ ᱨᱮᱜᱩᱞᱟᱨ ᱜᱮ ᱵᱷᱤᱰᱤᱭᱳ ᱟᱯᱞᱳᱰ ᱠᱟᱜ ᱛᱟᱦᱮᱱ, ᱢᱤᱫ ᱫᱷᱟᱣ ᱢᱳᱴᱤᱵᱷᱮᱥᱚᱱ ᱟᱫ ᱞᱮᱫ ᱠᱷᱟᱹᱛᱤᱨ ᱛᱮ ᱟᱫᱚ ᱢᱳᱴᱤᱵᱷᱮᱥᱚᱱ ᱚᱱᱟ ᱥᱟᱵ ᱜᱮ ᱵᱟᱝ ᱫᱟᱲᱮ ᱠᱟᱫᱩᱱ᱾ ᱛᱚ ᱤᱧ ᱞᱮᱠᱟ ᱟᱯᱮ ᱡᱟᱦᱟᱸᱭ ᱯᱨᱚᱵᱞᱮᱢ ᱨᱮ ᱡᱟᱛᱮ ᱵᱟᱝ ᱧᱩᱨᱩᱜ ᱟᱯᱮ, ᱱᱚᱣᱟ ᱠᱷᱟᱹᱛᱤᱨ ᱛᱮ ᱤᱧ ᱟᱯᱮᱧ ᱥᱟᱡᱮᱥᱴ ᱮᱫ ᱯᱮᱭᱟ, ᱟᱯᱮ ᱢᱳᱴᱤᱵᱷᱮᱥᱚᱱ ᱮᱢᱟᱭᱮᱫ ᱯᱮᱭᱟᱹᱧ ᱡᱮ ᱟᱯᱮ ᱭᱩᱴᱩᱵ ᱨᱮ ᱥᱟᱵ ᱢᱮ ᱠᱟᱹᱢᱤ ᱠᱟᱱᱟ ᱯᱮ, ᱯᱟᱨᱴ ᱴᱟᱭᱤᱢ ᱦᱩᱭᱩᱜ, ᱯᱷᱩᱞ ᱴᱟᱭᱤᱢ ᱦᱩᱭᱩᱜ, ᱟᱯᱮ ᱭᱩᱴᱩᱵ ᱨᱮ ᱡᱮᱨᱚᱠᱚᱢ ᱠᱟᱹᱢᱤ ᱠᱟᱱᱟ ᱯᱮ, ᱟᱯᱮ ᱱᱚᱝᱠᱟ ᱜᱮ ᱠᱚᱱᱴᱤᱱᱤᱭᱩ ᱠᱟᱹᱢᱤ ᱤᱫᱤ ᱯᱮ, ᱛᱚᱵᱮ ᱟᱯᱮ ᱢᱳᱴᱤᱵᱷᱮᱥᱚᱱ ᱵᱟᱝ ᱯᱮ ᱟᱫᱚᱜᱼᱟ᱾ ᱢᱳᱴᱤᱵᱷᱮᱥᱚᱱ ᱫᱚ ᱦᱩᱭᱩᱜ ᱠᱟᱱᱟ ᱡᱚᱛᱚ ᱠᱷᱚᱱᱟᱜ ᱢᱟᱨᱟᱝ ᱡᱤᱱᱤᱥ ᱠᱟᱱᱟ᱾ ᱟᱢ ᱡᱩᱫᱤ ᱢᱳᱴᱤᱵᱷᱮᱥᱚᱱ ᱧᱟᱢᱟᱢ ᱥᱮ ᱢᱤᱫ ᱫᱷᱟᱣ ᱵᱷᱤᱰᱤᱭᱳ ᱨᱮ, ᱟᱢ ᱡᱩᱫᱤ ᱢᱤᱫ ᱫᱷᱟᱣ ᱢᱳᱴᱤᱵᱷᱮᱥᱚᱱ ᱧᱟᱢᱟᱢ ᱥᱮ ᱤᱧ ᱵᱷᱤᱰᱤᱭᱳᱧ ᱛᱮᱭᱟᱨ ᱜᱮᱭᱟ, ᱤᱧ ᱢᱳᱴᱤᱵᱷᱮᱥᱚᱱ ᱨᱤᱞᱮᱴᱮᱰ ᱦᱩᱭᱩᱜᱼᱟ, ᱡᱟᱦᱟᱸ ᱨᱤᱞᱮᱴᱮᱰ ᱵᱷᱤᱰᱤᱭᱳ ᱤᱧ ᱭᱩᱴᱩᱵ ᱨᱮ ᱵᱷᱤᱰᱤᱭᱳᱧ ᱛᱮᱭᱟᱨ ᱜᱮᱭᱟ, ᱠᱚᱢᱮᱰᱤ ᱦᱩᱭᱩᱜ, ᱡᱟᱦᱟᱸ ᱨᱤᱞᱮᱴᱮᱰ ᱵᱷᱤᱰᱤᱭᱳ ᱦᱩᱭᱩᱜ, ᱟᱢ ᱵᱷᱤᱰᱤᱭᱳᱢ ᱡᱮ ᱛᱮᱭᱟᱨ ᱜᱮᱭᱟ, ᱟᱢ ᱱᱚᱝᱠᱟ ᱨᱤᱞᱮᱴᱮᱰ ᱜᱮ ᱵᱷᱤᱰᱤᱭᱳ ᱛᱮᱭᱟᱨ ᱤᱫᱤ ᱢᱮ᱾ ᱟᱢ ᱢᱤᱫ ᱫᱷᱟᱣ ᱡᱚᱠᱷᱚᱱ ᱢᱳᱴᱤᱵᱷᱮᱥᱚᱱ ᱟᱫᱟᱢ ᱥᱮ, ᱟᱢ ᱟᱫᱚ ᱵᱷᱤᱰᱤᱭᱳ ᱛᱮᱭᱟᱨ ᱜᱮ ᱵᱟᱝ ᱥᱟᱱᱟ ᱢᱮᱭᱟ᱾ ᱥᱟᱵ ᱢᱮ ᱤᱧ ᱡᱩᱫᱤ ᱰᱮᱞᱤ ᱡᱟᱹᱯᱤᱫ ᱯᱟᱹᱨᱠᱟᱹᱣ ᱦᱚᱲ ᱠᱟᱹᱱᱟᱹᱧ, ᱥᱟᱵ ᱢᱮ ᱱᱤᱛᱚᱜ ᱤᱧ ᱡᱟᱹᱯᱤᱫᱟ, ᱛᱚ ᱱᱤᱛᱚᱜ ᱤᱧ ᱡᱟᱹᱯᱤᱫ ᱚᱵᱵᱷᱟᱥ ᱠᱟᱱᱟᱢ, ᱥᱟᱵ ᱢᱮ ᱱᱤᱛᱚᱜ ᱤᱧ ᱡᱟᱹᱯᱤᱫᱟ, ᱱᱤᱛᱚᱜ ᱢᱟᱱᱮ ᱱᱤᱛᱚᱜ ᱥᱟᱵ ᱢᱮ ᱱᱤᱫᱟᱹ ᱠᱟᱱᱟ, ᱱᱤᱫᱟᱹ ᱠᱟᱱᱟ, ᱱᱤᱛᱚᱜ ᱥᱟᱵ ᱢᱮ 10ᱴᱟ ᱵᱟᱡᱟᱣ ᱠᱟᱱᱟ, ᱤᱧ 10ᱴᱟ ᱦᱩᱭᱩᱜ ᱠᱟᱱᱟ ᱨᱮᱜᱩᱞᱟᱨ ᱯᱟᱨ ᱰᱮ, ᱮᱵᱷᱨᱤ ᱰᱮ, ᱢᱟᱱᱮ 10ᱴᱟ ᱵᱟᱡᱟᱣ ᱞᱮᱠᱷᱟᱱ ᱜᱤᱧ ᱡᱟᱹᱯᱤᱫᱟ ᱟᱨ 6ᱴᱟ ᱨᱮᱧ ᱵᱮᱨᱮᱫ ᱜᱮᱭᱟ, ᱚᱱᱟ ᱫᱚ ᱨᱩᱴᱤᱱ ᱠᱟᱱ ᱛᱟᱢᱟ᱾ ᱟᱢ ᱡᱩᱫᱤ ᱯᱨᱚᱛᱛᱮᱠ ᱫᱤᱱ ᱮᱵᱟᱨᱮ ᱯᱨᱳᱜᱨᱟᱢ ᱪᱟᱞᱟᱣᱮᱱᱟᱢ, ᱫᱟᱬᱟᱱᱮᱢ ᱪᱟᱞᱟᱣᱮᱱᱟ, ᱠᱟᱹᱢᱤ ᱪᱟᱞᱟᱣᱮᱱᱟ, ᱩᱢᱩᱠ ᱪᱟᱞᱟᱣᱮᱱᱟ, ᱦᱮᱡ ᱮᱱᱟᱢ 12ᱴᱟ ᱥᱚᱢᱚᱭ, 1ᱴᱟ ᱥᱚᱢᱚᱭ, ᱛᱟᱦᱚᱞᱮ ᱟᱢ ᱪᱤᱠᱟᱹᱭᱟᱢ? ᱦᱮᱸ, ᱚᱞᱚᱥ ᱮᱱᱟᱢ, ᱫᱩᱨᱵᱚᱞ ᱮᱱᱟᱢ, ᱛᱚ ᱪᱤᱠᱟᱹ, ᱫᱷᱩᱨ, ᱱᱤᱛᱚᱜ ᱵᱷᱤᱰᱤᱭᱳ ᱵᱟᱝ ᱵᱮᱱᱟᱣ, ᱱᱤᱛᱚᱜ ᱫᱚ ᱵᱷᱟᱜᱤ ᱵᱟᱝ ᱵᱩᱡᱷᱟᱹᱜ ᱠᱟᱱᱟ, ᱱᱤᱛᱚᱜ ᱵᱷᱤᱰᱤᱭᱳ ᱵᱮᱱᱟᱣ ᱥᱟᱱᱟ ᱢᱮᱭᱟ, ᱱᱚᱝᱠᱟ ᱵᱮᱯᱟᱨᱚᱜ ᱠᱟᱱᱟ᱾ ᱟᱵᱚᱣᱟᱜ ᱠᱷᱮᱛᱨᱮ ᱦᱚᱸ ᱱᱚᱝᱠᱟ ᱜᱮ᱾ ᱟᱢ ᱥᱟᱵ ᱢᱮ ᱱᱤᱛᱚᱜ ᱱᱤᱭᱟᱹ ᱯᱞᱟᱴᱯᱷᱚᱨᱢ ᱨᱮ ᱟᱵᱚ ᱥᱚᱝᱡᱩᱠᱛᱚ ᱢᱮᱱᱟᱜ ᱵᱚᱱᱟ, ᱥᱮ ᱱᱤᱭᱟᱹ ᱯᱞᱟᱴᱯᱷᱚᱨᱢ ᱦᱩᱭᱩᱜ, ᱟᱫᱟᱨᱥ ᱟᱫᱚ ᱟᱨᱚ ᱥᱚᱨᱴ ᱵᱷᱤᱰᱤᱭᱳ ᱯᱞᱟᱴᱯᱷᱚᱨᱢ ᱦᱩᱭᱩᱜ, ᱡᱟᱦᱟᱸ ᱨᱮᱜᱮ ᱟᱵᱚ ᱥᱚᱝᱡᱩᱠᱛᱚ ᱢᱮᱱᱟᱜ ᱵᱚᱱᱟ ᱥᱮ ᱡᱩᱠᱛᱚ ᱢᱮᱱᱟᱜ ᱵᱚᱱᱟ, ᱟᱵᱚ ᱡᱟᱦᱟᱸ ᱯᱞᱟᱴᱯᱷᱚᱨᱢ ᱨᱮᱜᱮ ᱚᱠᱚᱭ ᱚᱠᱚᱭ ᱦᱮᱱᱟᱜ ᱵᱚᱱᱟ, ᱡᱟᱦᱟᱸᱭ ᱤᱧ ᱦᱮᱱᱟᱹᱧ, ᱟᱢ ᱦᱮᱱᱟᱢ, ᱟᱨᱚ ᱦᱟᱹᱱᱤ ᱦᱮᱱᱟᱭ, ᱡᱟᱦᱟᱸᱭ ᱜᱮ ᱢᱮᱱᱟᱭ, ᱟᱵᱚ ᱚᱠᱟ ᱯᱞᱟᱴᱯᱷᱚᱨᱢ ᱨᱮ ᱟᱵᱚ ᱚᱠᱚᱭ ᱚᱠᱚᱭ ᱦᱮᱱᱟᱢ, ᱡᱟᱦᱟᱸᱭ ᱜᱮ ᱢᱮᱱᱟᱜ ᱵᱚᱱᱟ, ᱟᱵᱚ ᱱᱚᱣᱟ ᱯᱞᱟᱴᱯᱷᱚᱨᱢ ᱫᱚ ᱟᱵᱚ ᱥᱟᱵ ᱫᱚᱦᱚ ᱠᱟᱜᱼᱟ᱾ ᱟᱵᱟᱨ ᱟᱵᱚ ᱡᱮᱨᱚᱠᱚᱢ ᱠᱚᱱᱴᱤᱱᱤᱭᱩ ᱵᱷᱤᱰᱤᱭᱳ ᱠᱚᱨᱟᱣ ᱤᱫᱤᱭᱮᱫᱟ ᱵᱚ ᱥᱮ, ᱤᱧ ᱡᱟᱦᱟᱸ ᱴᱮᱠ ᱨᱤᱞᱮᱴᱮᱰ ᱦᱩᱭᱩᱜ, ᱠᱚᱢᱮᱰᱤ ᱨᱤᱞᱮᱴᱮᱰ ᱦᱩᱭᱩᱜ, ᱮᱞᱵᱟᱢ ᱨᱤᱞᱮᱴᱮᱰ ᱦᱩᱭᱩᱜ, ᱡᱟᱦᱟᱸ ᱨᱤᱞᱮᱴᱮᱰ ᱥᱮ ᱨᱳᱥᱴᱮᱰ ᱨᱤᱞᱮᱴᱮᱰ, ᱟᱢ ᱡᱟᱦᱟᱸ ᱨᱤᱞᱮᱴᱮᱰ ᱜᱮ ᱵᱷᱤᱰᱤᱭᱳ ᱵᱮᱱᱟᱣ ᱮᱫᱟᱢ ᱥᱮ, ᱟᱢ ᱱᱚᱣᱟ ᱨᱤᱞᱮᱴᱮᱰ ᱜᱮ ᱵᱷᱤᱰᱤᱭᱳ ᱵᱮᱱᱟᱣ ᱢᱮ᱾ ᱟᱨ ᱱᱚᱣᱟ ᱨᱤᱞᱮᱴᱮᱰ ᱜᱮ ᱵᱷᱤᱰᱤᱭᱳ ᱵᱮᱱᱟᱣ ᱠᱟᱛᱮ ᱟᱢᱟᱜ ᱠᱚᱱᱴᱮᱱᱴ ᱦᱚᱸ ᱦᱚᱲ ᱠᱚ ᱮᱢᱟ ᱠᱚᱢ, ᱟᱢᱟᱜ ᱠᱚᱱᱴᱮᱱᱴ ᱠᱚ ᱧᱮᱞ ᱠᱟᱛᱮ ᱦᱚᱲ ᱠᱚ ᱮᱱᱴᱟᱨᱴᱮᱱᱚᱜᱼᱟ ᱠᱚ, ᱱᱚᱞᱮᱡᱽ ᱠᱚ ᱧᱟᱢᱟ ᱠᱚ, ᱵᱷᱟᱜᱤ ᱵᱷᱟᱜᱤ ᱡᱷᱚᱛᱚᱣᱟᱜ ᱜᱮ ᱵᱷᱟᱜᱤ ᱵᱩᱡᱷᱟᱹᱣ ᱟᱠᱚ᱾ ᱟᱨ ᱟᱢᱟᱜ ᱦᱚᱸ ᱮᱠᱥᱯᱤᱨᱤᱭᱮᱱᱥ ᱦᱚᱸ ᱵᱟᱲᱟᱭ ᱤᱫᱤᱭᱟ, ᱟᱢᱟᱜ ᱵᱷᱤᱰᱤᱭᱳ ᱛᱮᱭᱟᱨ ᱨᱮᱱᱟᱜ ᱦᱚᱸ ᱟᱨᱚ ᱢᱚᱱᱮᱢ ᱡᱳᱨᱮᱢ ᱵᱩᱡᱷᱟᱹᱣᱟ, ᱤᱥ, ᱤᱧᱟᱹᱜ ᱵᱷᱤᱰᱤᱭᱳ ᱨᱮ ᱵᱷᱤᱭᱩᱥ ᱦᱤᱡᱩᱜ ᱠᱟᱱᱟ, ᱥᱮ ᱢᱤᱫ ᱦᱩᱭᱩᱜ ᱵᱟᱨ ᱦᱩᱭᱩᱜ ᱡᱟᱦᱟᱸ ᱛᱤᱱᱟᱹᱜ ᱜᱮ ᱦᱩᱭᱩᱜ, ᱤᱧᱟᱹᱜ ᱨᱤᱞᱮᱴᱮᱰ ᱵᱷᱤᱰᱤᱭᱳ ᱨᱮ ᱤᱧ ᱦᱚᱲ ᱠᱚ ᱤᱧᱟᱹᱜ ᱵᱷᱤᱰᱤᱭᱳ ᱧᱮᱞ ᱠᱟᱛᱮ ᱢᱳᱴᱤᱵᱷᱮᱥᱚᱱ ᱮᱢ ᱠᱟᱱᱟ, ᱤᱧ ᱨᱮᱜᱩᱞᱟᱨ ᱵᱷᱤᱰᱤᱭᱳᱧ ᱟᱯᱞᱳᱰ ᱫᱟᱲᱮᱭᱟᱜ ᱠᱟᱱᱟ, ᱦᱚᱲ ᱠᱚ ᱱᱚᱞᱮᱡᱽ ᱤᱧ ᱮᱢ ᱫᱟᱲᱮᱭᱟᱠᱚ ᱠᱟᱱᱟ, ᱤᱱᱟᱹᱜᱮ ᱡᱷᱚᱛᱚ ᱠᱷᱚᱱᱟᱜ ᱵᱮᱥᱴ ᱟᱨ ᱤᱱᱟᱹᱜᱮ ᱡᱷᱚᱛᱚ ᱠᱷᱚᱱᱟᱜ ᱢᱟᱨᱟᱝ ᱠᱟᱛᱷᱟ ᱠᱟᱱᱟ ᱤᱧᱟᱹᱜ ᱟᱨᱠᱤ᱾ ᱮᱵᱟᱨᱮ ᱦᱚᱲ ᱤᱧᱟᱹᱜ ᱵᱷᱤᱰᱤᱭᱳ ᱧᱮᱞ ᱠᱟᱛᱮ ᱟᱠᱚ ᱱᱚᱞᱮᱡᱽ ᱧᱟᱢ ᱠᱮᱫ ᱵᱟᱠᱚ ᱧᱟᱢ ᱠᱮᱫ, ᱚᱱᱟ ᱫᱚ ᱤᱧᱟᱹᱜ ᱵᱟᱝ, ᱟᱠᱚ ᱦᱚᱭᱛᱳ ᱤᱧᱟᱹᱜ ᱵᱷᱤᱰᱤᱭᱳ ᱵᱟᱠᱚ ᱧᱮᱞ ᱠᱟᱫᱟ, ᱚᱱᱟ ᱠᱷᱟᱹᱛᱤᱨ ᱛᱮ ᱱᱚᱞᱮᱡᱽ ᱵᱟᱠᱚ ᱦᱟᱛᱟᱣ ᱫᱟᱠᱚ, ᱚᱱᱠᱟ ᱦᱚᱸ ᱦᱩᱭ ᱫᱟᱲᱮᱭᱟᱜᱼᱟ᱾ ᱛᱚᱵᱮ ᱧᱮᱞ ᱯᱮ, ᱚᱠᱚᱭ ᱚᱠᱟ ᱴᱷᱮᱱ ᱱᱚᱞᱮᱡᱽ ᱧᱟᱢᱟᱭ, ᱩᱱᱤ ᱚᱱᱟ ᱡᱟᱭᱜᱟ ᱨᱮᱜᱮ ᱪᱟᱞᱟᱜᱼᱟ ᱟᱨ ᱱᱚᱰᱮ ᱴᱷᱮᱱ ᱜᱮ ᱪᱟᱞᱟᱜᱼᱟᱭ᱾ ᱛᱚ ᱤᱧᱟᱹᱜ ᱵᱷᱤᱰᱤᱭᱳ ᱧᱮᱞ ᱠᱟᱛᱮ ᱱᱚᱞᱮᱡᱽ ᱧᱟᱢᱟᱭ ᱚᱱᱠᱟ ᱵᱟᱝ, ᱟᱨᱚ ᱤᱭᱩᱴᱩᱵᱽ ᱨᱮ ᱦᱟᱡᱟᱨ ᱦᱟᱡᱟᱨ ᱠᱨᱤᱭᱮᱴᱟᱨ ᱢᱮᱱᱟᱜ ᱠᱚᱣᱟ, ᱱᱩᱠᱩᱣᱟᱜ ᱧᱮᱞ ᱠᱟᱛᱮ ᱦᱚᱸ ᱱᱚᱞᱮᱡᱽ ᱧᱟᱢ ᱫᱟᱲᱮᱭᱟᱜᱼᱟᱭ᱾ ᱟᱨ ᱡᱷᱚᱛᱚ ᱦᱚᱲ ᱴᱷᱮᱱ ᱜᱮ ᱡᱷᱚᱛᱚ ᱨᱚᱠᱚᱢ ᱱᱚᱞᱮᱡᱽ ᱫᱚ ᱢᱮᱱᱟᱜᱼᱟ᱾ ᱛᱚᱵᱮ ᱚᱠᱚᱭ ᱚᱠᱚᱭ ᱡᱮᱨᱚᱠᱚᱢ ᱠᱚᱨᱟᱣᱟᱭ, ᱚᱱᱠᱟ ᱜᱮ ᱵᱩᱡᱽ ᱫᱟᱲᱮᱭᱟᱜ ᱠᱟᱱᱟ ᱯᱮ᱾ ᱛᱚᱵᱮ ᱟᱯᱮ ᱥᱟᱵ ᱢᱮ ᱱᱤᱛᱚᱜ ᱟᱯᱮ ᱡᱟᱦᱟᱸ ᱛᱤᱱᱟᱹᱜ ᱜᱮ ᱠᱟᱹᱢᱤ ᱠᱟᱱᱟ ᱯᱮ, ᱡᱟᱦᱟᱸᱭ ᱟᱨ ᱢᱟᱱᱮ ᱤᱧ ᱟᱯᱮᱧ ᱞᱟᱹᱭ ᱟᱯᱮ ᱠᱟᱱᱟ ᱡᱮ ᱤᱭᱩᱴᱩᱵᱽ ᱨᱮᱜᱮ ᱮᱠᱵᱟᱨᱮ ᱠᱟᱹᱢᱤ ᱯᱮ, ᱤᱭᱩᱴᱩᱵᱽ ᱨᱮᱜᱮ ᱵᱷᱤᱰᱤᱭᱳ ᱟᱲᱟᱜ ᱛᱮᱜᱮ ᱦᱩᱭᱩᱜ ᱛᱟᱯᱮ, ᱱᱚᱝᱠᱟ ᱫᱚ ᱵᱟᱝᱟ᱾ ᱧᱮᱞ ᱯᱮ, ᱟᱯᱮ ᱡᱟᱦᱟᱸᱭ ᱟᱨ ᱫᱚ ᱟᱨᱚ ᱡᱩᱫᱤ ᱟᱫᱟᱨᱥ ᱠᱟᱹᱢᱤ ᱠᱟᱱᱟ ᱠᱷᱟᱱ ᱯᱮ, ᱟᱫᱟᱨᱥ ᱚᱲᱟᱜ ᱥᱚᱝᱥᱟᱨ, ᱧᱮᱞ ᱢᱮ, ᱟᱵᱚ ᱫᱚ ᱡᱷᱚᱛᱚ ᱥᱚᱝᱥᱟᱨᱤ ᱦᱚᱲ ᱠᱟᱱᱟ ᱵᱚ, ᱛᱚ ᱚᱲᱟᱜ ᱨᱮᱱᱟᱜ ᱥᱚᱝᱥᱟᱨ ᱦᱚᱸ ᱛᱚ ᱧᱮᱞ ᱦᱩᱭᱩᱜ ᱛᱟᱵᱚᱱᱟ᱾ ᱛᱚ ᱟᱯᱮ ᱡᱩᱫᱤ ᱟᱫᱟᱨᱥ ᱢᱟᱱᱮ ᱥᱚᱝᱥᱟᱨᱤ ᱦᱚᱲ ᱠᱟᱱᱟ ᱯᱮ, ᱟᱯᱮ ᱡᱩᱫᱤ ᱟᱨᱚ ᱟᱫᱟᱨᱥ ᱠᱚ ᱠᱟᱹᱢᱤ ᱠᱟᱱᱟ ᱠᱚ, ᱟᱯᱮ ᱦᱟᱱᱟ ᱟᱜᱮ ᱠᱚᱨᱟᱣ ᱯᱮ, ᱛᱟᱨᱯᱚᱨ ᱦᱟᱱᱟ ᱠᱚ ᱠᱚᱨᱟᱣ ᱠᱟᱛᱮᱫ ᱟᱯᱮ ᱢᱚᱱᱮ ᱨᱮ ᱡᱮᱫ ᱛᱟᱦᱮᱸ ᱫᱚᱨᱠᱟᱨ ᱠᱟᱱᱟ᱾ ᱟᱨ ᱤᱭᱩᱴᱩᱵᱽ ᱨᱮ ᱟᱯᱮ ᱡᱮᱨᱚᱠᱚᱢ ᱵᱷᱤᱰᱤᱭᱳ ᱠᱚᱨᱟᱣ ᱫᱟᱯᱮ, ᱦᱟᱱᱟ ᱠᱚ ᱠᱟᱹᱢᱤ ᱛᱩᱞᱩᱡ ᱦᱚᱸ ᱟᱯᱮ ᱤᱭᱩᱴᱩᱵᱽ ᱨᱮ ᱞᱟᱹᱜᱤᱫ ᱢᱤᱫᱴᱤᱡ 1 ᱜᱷᱚᱱᱴᱟ, 1 ᱜᱷᱚᱱᱴᱟ ᱦᱚᱸ ᱵᱟᱝ ᱞᱟᱜᱟᱜᱼᱟ, ᱟᱫᱷ ᱜᱷᱚᱱᱴᱟ ᱴᱟᱭᱤᱢ ᱮᱢᱟ ᱯᱮ, ᱟᱫᱷ ᱜᱷᱚᱱᱴᱟ ᱴᱟᱭᱤᱢ ᱨᱮᱜᱮ ᱢᱤᱫᱴᱤᱡ ᱵᱷᱤᱰᱤᱭᱳ ᱦᱩᱭᱩᱜᱼᱟ᱾ ᱚᱞᱨᱮᱰᱤ 5 ᱢᱤᱱᱤᱴ ᱴᱟᱭᱤᱢ ᱮᱢ, ᱡᱟᱥᱴ ᱠᱟᱛᱷᱟ ᱞᱟᱹᱭ ᱞᱟᱹᱜᱤᱫ 5 ᱢᱤᱱᱤᱴ ᱴᱟᱭᱤᱢ ᱮᱢ, 5 ᱢᱤᱱᱤᱴ ᱨᱮᱜᱮ ᱢᱤᱫᱴᱤᱡ ᱵᱷᱤᱰᱤᱭᱳ ᱦᱩᱭᱩᱜᱼᱟ᱾ ᱟᱨ ᱥᱩᱫᱷᱩ ᱮᱰᱤᱴ ᱛᱮ ᱩᱢᱩᱠ ᱛᱮ ᱴᱟᱭᱤᱢ ᱴᱟ ᱦᱟᱛᱟᱣᱟ᱾ ᱥᱟᱵ ᱢᱮ ᱟᱢ 1 ᱜᱷᱚᱱᱴᱟ ᱴᱟᱭᱤᱢ ᱤᱭᱩᱴᱩᱵᱽ ᱨᱮ ᱵᱟᱝ ᱮᱢ ᱫᱟᱲᱮᱭᱟᱜᱼᱟᱢ᱾ ᱛᱚ ᱜᱟᱛᱮ ᱠᱚ, ᱚᱱᱟ ᱠᱷᱟᱹᱛᱤᱨ ᱛᱮ ᱞᱟᱹᱭ ᱠᱟᱱᱟ, ᱟᱯᱮ ᱡᱮᱨᱚᱠᱚᱢ ᱵᱷᱤᱰᱤᱭᱳ ᱠᱚᱨᱟᱣ ᱫᱟᱯᱮ, ᱱᱚᱝᱠᱟ ᱜᱮ ᱠᱚᱨᱟᱣ ᱯᱮ᱾ ᱟᱨ ᱢᱳᱴᱤᱵᱷᱮᱥᱚᱱ ᱵᱟᱝ ᱯᱮ ᱟᱫᱟ, ᱤᱧᱟᱹᱜ ᱯᱟᱦᱴᱟ ᱥᱮᱱ ᱟᱯᱮ ᱥᱟᱡᱮᱥᱴ ᱯᱮ, ᱟᱯᱮ ᱡᱟᱦᱟᱸ ᱨᱤᱞᱮᱴᱮᱰ ᱜᱮ ᱵᱷᱤᱰᱤᱭᱳ ᱵᱮᱱᱟᱣ ᱯᱮ, ᱟᱯᱮ ᱢᱳᱴᱤᱵᱷᱮᱥᱚᱱ ᱵᱟᱝ ᱯᱮ ᱟᱫᱟ, ᱢᱳᱴᱤᱵᱷᱮᱥᱚᱱ ᱵᱟᱝ ᱯᱮ ᱟᱫᱟ, ᱮᱠᱵᱟᱨ ᱤᱧᱟᱹᱜ ᱯᱟᱦᱴᱟ ᱥᱮᱱ ᱠᱷᱚᱱ ᱟᱯᱮ ᱥᱟᱡᱮᱥᱴ ᱯᱮ᱾ ᱵᱟᱠᱷᱟᱱ ᱟᱯᱮ ᱧᱮᱞ ᱯᱮ, ᱟᱢ ᱥᱟᱵ ᱢᱮ ᱱᱤᱛᱚᱜ ᱨᱮᱜᱩᱞᱟᱨ ᱵᱷᱤᱰᱤᱭᱳ ᱟᱯᱞᱳᱰ ᱮᱜᱼᱟ ᱥᱮ ᱟᱯᱮ ᱦᱚᱸ ᱨᱮᱜᱩᱞᱟᱨ ᱵᱷᱤᱰᱤᱭᱳ ᱟᱯᱞᱳᱰ ᱮᱜᱼᱟ, ᱟᱯᱮ ᱡᱩᱫᱤ ᱢᱤᱫ ᱫᱷᱟᱣ ᱢᱳᱴᱤᱵᱷᱮᱥᱚᱱ ᱟᱫᱟ ᱯᱮ, ᱥᱟᱵ ᱢᱮ ᱟᱫᱚ ᱵᱷᱤᱰᱤᱭᱳ ᱜᱮ ᱵᱟᱝ ᱵᱮᱱᱟᱣ ᱥᱟᱱᱟ ᱢᱮᱭᱟ, ᱟᱫᱚ ᱱᱤᱛᱚᱜ ᱵᱷᱤᱰᱤᱭᱳ ᱵᱟᱝ ᱵᱮᱱᱟᱣ, ᱜᱟᱯᱟᱧ ᱵᱮᱱᱟᱣᱟ, ᱜᱟᱯᱟ ᱜᱟᱯᱟ ᱛᱮ ᱚᱱᱠᱟ ᱟᱨᱚ ᱢᱚᱦᱟᱠᱟᱞ ᱩᱛᱟᱹᱨᱚᱜᱼᱟ, ᱵᱩᱡᱽ ᱫᱟᱲᱮᱭᱟᱜ ᱠᱟᱱᱟ ᱯᱮ? ᱚᱱᱟ ᱠᱷᱟᱹᱛᱤᱨ ᱛᱮᱧ ᱞᱟᱹᱭᱫᱟ, ᱟᱯᱮ ᱡᱮᱨᱚᱠᱚᱢ ᱵᱷᱤᱰᱤᱭᱳ ᱵᱮᱱᱟᱣ ᱛᱟᱯᱮ, ᱱᱚᱝᱠᱟ ᱜᱮ ᱵᱷᱤᱰᱤᱭᱳ ᱵᱮᱱᱟᱣ ᱤᱫᱤ ᱛᱟᱯᱮ, ᱠᱚᱱᱴᱤᱱᱤᱭᱩ ᱠᱚᱨᱟᱣ ᱤᱫᱤ ᱛᱟᱯᱮ᱾ ᱚᱱᱟ ᱜᱮ ᱟᱯᱮ ᱠᱚᱱᱴᱤᱱᱤᱭᱩ ᱥᱟᱵ ᱫᱚᱦᱚ ᱠᱟᱜ ᱯᱮ, ᱟᱯᱮ ᱚᱵᱚᱥᱥᱳᱭ ᱤᱭᱩᱴᱩᱵᱽ ᱨᱮ ᱥᱟᱠᱥᱮᱥ ᱯᱮ ᱧᱟᱢᱟ ᱯᱮ᱾ ᱛᱚ ᱛᱮᱦᱮᱧᱟᱜ ᱵᱷᱤᱰᱤᱭᱳ ᱫᱚ ᱱᱚᱝᱠᱟᱱ ᱢᱳᱴᱤᱵᱷᱮᱥᱚᱱ ᱴᱟᱭᱤᱯ ᱤᱧ ᱵᱮᱱᱟᱣ ᱠᱟᱫᱟ᱾ ᱟᱯᱮ ᱨᱮᱜᱩᱞᱟᱨ ᱡᱟᱦᱟᱸ ᱨᱮᱜᱮ ᱠᱟᱹᱢᱤ ᱠᱟᱱᱟ ᱯᱮ, ᱟᱯᱮ ᱵᱷᱤᱰᱤᱭᱳ ᱵᱮᱱᱟᱣ ᱨᱮᱱᱟᱜ ᱢᱳᱴᱤᱵᱷᱮᱥᱚᱱ ᱵᱟᱝ ᱯᱮ ᱟᱫᱟ ᱯᱮ᱾ ᱛᱚ ᱵᱩᱡᱽ ᱫᱟᱲᱮᱭᱟᱜ ᱠᱟᱱᱟ ᱯᱮ, ᱵᱷᱤᱰᱤᱭᱳ ᱵᱮᱱᱟᱣ ᱨᱮᱱᱟᱜ ᱢᱳᱴᱤᱵᱷᱮᱥᱚᱱ ᱵᱟᱝ ᱯᱮ ᱟᱫᱟ ᱯᱮ᱾ ᱛᱚ ᱤᱧᱟᱹᱜ ᱵᱷᱤᱰᱤᱭᱳ ᱧᱮᱞ ᱠᱟᱛᱮ ᱟᱯᱮ ᱵᱩᱡᱽ ᱫᱟᱲᱮᱭᱟᱜ ᱠᱟᱱᱟ, ᱤᱧᱟᱹᱜ ᱵᱷᱤᱰᱤᱭᱳ ᱧᱮᱞ ᱠᱟᱛᱮ ᱟᱯᱮ ᱢᱳᱴᱤᱵᱷᱮᱥᱚᱱ ᱧᱟᱢ ᱠᱟᱫᱟ ᱯᱮ᱾ ᱡᱩᱫᱤ ᱢᱳᱴᱤᱵᱷᱮᱥᱚᱱ ᱧᱟᱢ ᱠᱟᱫᱟ ᱯᱮ ᱥᱮ ᱤᱧᱟᱹᱜ ᱵᱷᱤᱰᱤᱭᱳ ᱠᱷᱚᱱ ᱡᱩᱫᱤ ᱠᱟᱹᱴᱤᱡ ᱧᱚᱜ ᱠᱚ ᱥᱤᱠᱷᱟᱹᱣ ᱫᱟᱲᱮ ᱠᱟᱫᱟ ᱯᱮ ᱥᱮ ᱠᱟᱹᱴᱤᱡ ᱧᱚᱜ ᱠᱚ ᱱᱚᱞᱮᱡᱽ ᱧᱟᱢ ᱠᱟᱫᱟ ᱯᱮ ᱥᱮ, ᱛᱟᱦᱚᱞᱮ ᱤᱧᱟᱹᱜ ᱵᱷᱤᱰᱤᱭᱳ ᱨᱮᱫᱚ ᱟᱯᱮ ᱯᱷᱨᱮᱱᱰ ᱠᱚ, ᱟᱯᱮ ᱨᱮᱱ ᱜᱟᱛᱮ ᱠᱚ ᱴᱷᱮᱱ ᱥᱮᱭᱟᱨ ᱫᱚ ᱵᱟᱝ ᱯᱮ ᱦᱤᱲᱤᱧᱟ᱾ ᱛᱚ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱤ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾